ᱫᱤᱥᱚᱢ ᱨᱮ ᱛᱮᱦᱮᱧ ᱢᱟᱹᱱ ᱟᱨ ᱥᱚᱱᱢᱟᱱ ᱛᱟᱞᱟᱨᱮ ᱟᱹᱫᱤᱵᱟᱹᱥᱤ᱾ ᱢᱟᱹᱱ ᱟᱨ ᱥᱚᱱᱢᱟᱱ ᱟᱱᱟᱜ ᱢᱟᱹᱱ ᱢᱟᱹᱪᱤ, ᱨᱟᱥᱴᱨᱚᱯᱚᱛᱤ ᱞᱮᱠᱟᱱᱟᱜ ᱢᱟᱹᱱ ᱢᱟᱹᱪᱤ ᱛᱟᱞᱟᱨᱮ ᱛᱮᱦᱮᱧ ᱟᱹᱫᱤᱵᱟᱹᱥᱤ᱾ ᱥᱟᱱᱟᱢ ᱯᱟᱲᱟ ᱟᱹᱫᱤᱵᱟᱹᱥᱤ ᱠᱚᱣᱟᱜ ᱢᱟᱨᱟᱝ ᱡᱤᱛᱠᱟᱹᱨ ᱨᱮᱱᱟᱜ ᱫᱷᱟᱹᱨᱛᱤ ᱡᱟᱠᱟᱛ ᱨᱮ ᱨᱟᱹᱥᱠᱟᱹ ᱞᱟᱞᱮ ᱪᱟᱯᱮ᱾ ᱱᱚᱛᱮ ᱟᱹᱫᱤᱵᱟᱹᱥᱤ ᱠᱚ ᱫᱩᱲᱩᱵ ᱠᱟᱱᱟ ᱢᱟᱨᱟᱝ ᱢᱟᱹᱱ ᱢᱟᱹᱪᱤ ᱨᱮ, ᱟᱨ ᱱᱚᱛᱮ ᱟᱹᱫᱤᱵᱟᱹᱥᱤ ᱠᱚ ᱪᱷᱩᱰᱟᱹᱨᱮᱫ ᱠᱚᱣᱟ ᱟᱠᱚᱣᱟᱜ ᱵᱷᱤᱴᱟᱹ ᱢᱟᱹᱴᱤ ᱡᱟᱱᱟᱢ ᱚᱛ ᱦᱟᱥᱟ ᱚᱲᱟᱜ ᱫᱩᱣᱟᱹᱨ ᱠᱷᱚᱱ᱾ ᱦᱟᱹᱠᱩ ᱡᱩᱫᱤ ᱫᱟᱜ ᱠᱷᱚᱱ ᱚᱣᱟᱨ ᱚᱰᱚᱠ ᱠᱟᱛᱮ ᱜᱷᱩᱴᱩ ᱨᱮᱢ ᱫᱚᱦᱚ ᱠᱟᱭᱟ, ᱩᱱᱤ ᱛᱤᱱᱟᱹᱜ ᱜᱷᱟᱹᱲᱤᱠ ᱟᱨ ᱵᱟᱝ ᱮ ᱵᱟᱧᱪᱟᱣ ᱮ ᱛᱟᱦᱮᱸ ᱠᱮᱭᱟ? ᱛᱮᱦᱮᱧ ᱟᱹᱫᱤᱵᱟᱹᱥᱤ ᱠᱚ ᱪᱮᱛᱟᱱ ᱨᱮ ᱢᱤᱫ ᱱᱚᱝᱠᱟ ᱜᱮ ᱵᱤᱠᱟᱥ ᱨᱮᱭᱟᱜ ᱧᱩᱛᱩᱢ ᱤᱫᱤ ᱠᱟᱛᱮ ᱟᱹᱫᱤᱵᱟᱹᱥᱤ ᱠᱚ ᱧᱩᱛᱩᱢ ᱨᱮ ᱟᱹᱰᱤ ᱢᱟᱨᱟᱝ ᱰᱮᱛᱷ ᱣᱟᱨᱮᱱᱴ ᱜᱮ ᱤᱥᱩ ᱟᱠᱟᱱᱟ᱾ ᱟᱫᱚ ᱫᱮᱞᱟ ᱵᱚᱱ ᱵᱟᱰᱟᱭ ᱥᱟᱢ ᱜᱮᱭᱟ ᱛᱮᱦᱮᱧ ᱟᱵᱚ ᱱᱚᱣᱟ ᱠᱷᱚᱵᱚᱨ ᱛᱟᱞᱟᱛᱮ ᱡᱮ ᱟᱹᱫᱤᱵᱟᱹᱥᱤ ᱠᱚ ᱵᱤᱠᱟᱥ ᱧᱩᱛᱩᱢ ᱤᱫᱤ ᱠᱟᱛᱮ ᱚᱠᱟ ᱞᱮᱠᱟ ᱢᱤᱫ ᱰᱮᱛᱷ ᱣᱟᱨᱮᱱᱴ ᱤᱥᱩ ᱟᱠᱟᱱᱟ᱾ ᱡᱚᱦᱟᱨ, ᱫᱤᱥᱚᱢ ᱯᱮᱲᱟ, ᱟᱹᱞᱤᱧ ᱛᱮᱦᱮᱧ ᱞᱤᱧ ᱦᱮᱡ ᱥᱮᱴᱮᱨ ᱟᱠᱟᱱᱟ᱾ ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱰᱤᱥᱴᱨᱤᱠᱴ᱾ ᱱᱚᱣᱟ ᱦᱩᱭᱩᱜ ᱠᱟᱱᱟ ᱟᱵᱚ ᱟᱞᱦᱟᱯᱟᱹᱲᱤ ᱟᱹᱛᱩ᱾ ᱱᱚᱣᱟ ᱟᱞᱦᱟᱯᱟᱹᱲᱤ ᱟᱹᱛᱩ, ᱱᱩᱠᱩ ᱟᱹᱛᱩ ᱦᱚᱲ ᱠᱚ ᱡᱟᱣᱨᱟ ᱟᱠᱟᱱᱟ᱾ ᱱᱚᱰᱮᱱᱟᱜ ᱫᱩᱠ ᱦᱩᱭᱩᱜ ᱠᱟᱱᱟ, ᱥᱚᱨᱠᱟᱨ ᱡᱮᱢᱚᱱ ᱱᱚᱰᱮᱱ ᱠᱚ ᱤᱨᱟᱹᱞ ᱜᱚᱴᱟᱝ ᱟᱹᱛᱩ ᱨᱤᱱ ᱦᱚᱲ ᱫᱚ ᱱᱚᱰᱮ ᱠᱷᱚᱱᱮ ᱞᱟᱜᱟ ᱥᱟᱦᱟ ᱠᱚᱣᱟ ᱢᱮᱱᱛᱮ ᱱᱳᱴᱤᱥ ᱟᱠᱟᱣᱟᱫ ᱠᱚᱣᱟᱭ᱾ ᱟᱹᱛᱩ ᱦᱚᱲᱟᱜ ᱫᱩᱠ, 200 ᱵᱚᱨᱥᱚ ᱦᱩᱭᱱᱟ, ᱱᱚᱰᱮ ᱵᱚᱸᱜᱟ ᱵᱩᱨᱩ ᱥᱮᱵᱟ ᱠᱟᱛᱮ ᱢᱮᱱᱟᱜ ᱠᱚᱣᱟ, ᱵᱟᱹᱫᱽ ᱵᱟᱹᱭᱦᱟᱹᱲ, ᱢᱮᱨᱚᱢ ᱰᱟᱹᱝᱨᱤ, ᱚᱲᱟᱜ ᱫᱩᱣᱟᱹᱨ ᱠᱟᱛᱮ ᱢᱮᱱᱟᱜ ᱠᱚᱣᱟ᱾ ᱢᱮᱱᱠᱷᱟᱱ ᱥᱚᱨᱠᱟᱨ ᱟᱠᱚ ᱴᱷᱮᱱ ᱱᱮᱦᱚᱨ ᱡᱮ ᱩᱱᱠᱩ ᱚᱠᱟ ᱦᱩᱫᱤᱥ ᱛᱮ, ᱚᱠᱟ ᱠᱷᱟᱹᱛᱤᱨᱮ ᱞᱟᱜᱟ ᱠᱚᱣᱟ᱾ ᱛᱚ ᱟᱯᱮ ᱠᱚ ᱫᱤᱥᱚᱢ ᱯᱮᱲᱟᱧ ᱞᱟᱹᱭ ᱟᱯᱮᱭᱟ, ᱚᱱᱟ ᱟᱹᱛᱩ ᱦᱩᱭᱩᱜ ᱠᱟᱱᱟ ᱰᱮᱸᱜᱟ ᱟᱢ, ᱟᱱᱫᱷᱟᱨᱡᱷᱩᱨ, ᱪᱟᱹᱰᱨᱤ, ᱤᱱᱟᱹ ᱠᱷᱚᱱ ᱟᱞᱦᱟᱯᱟᱹᱲᱤ, ᱵᱩᱲᱦᱤ ᱠᱷᱩᱢᱟᱨᱤ, ᱨᱮᱸᱜᱟᱲ ᱵᱮᱲᱟ, ᱡᱟᱢᱵᱩᱲᱤ, ᱛᱚᱢᱵᱟᱡᱷᱩᱨᱤ᱾ ᱱᱚᱣᱟ ᱞᱮᱠᱟᱱ ᱟᱹᱛᱩ ᱠᱚ, ᱤᱨᱟᱹᱞ ᱜᱚᱴᱟᱝ ᱟᱹᱛᱩ, ᱛᱟᱨ ᱢᱟᱱᱮ ᱱᱚᱰᱮ ᱢᱤᱫᱴᱤᱡ ᱯᱚᱧᱪᱟᱭᱮᱛ ᱨᱤᱱ ᱦᱚᱲ ᱱᱚᱰᱮ ᱠᱷᱚᱱᱮ ᱞᱟᱜᱟ ᱠᱚᱣᱟ ᱢᱮᱱᱛᱮ᱾ ᱥᱟᱹᱨᱤᱜᱮ ᱫᱮᱞᱟ ᱵᱚᱱ ᱚᱱᱟ ᱟᱹᱛᱩ ᱨᱤᱱ ᱦᱚᱲ ᱠᱚᱵᱚ ᱠᱩᱞᱤ ᱵᱩᱡᱷᱟᱹᱣ ᱠᱚᱣᱟ᱾ ᱟᱹᱞᱤᱧ ᱜᱮ ᱟᱞᱦᱟᱯᱟᱹᱲᱤ ᱟᱹᱛᱩ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱟᱨ ᱪᱤᱱᱟᱜ ᱚᱥᱩᱵᱤᱫᱷᱟ ᱦᱩᱭ ᱟᱠᱟᱱᱟ ᱠᱟᱡᱤ? ᱟᱞᱮ ᱦᱟᱨ ᱞᱮ ᱛᱟᱱᱟ ᱠᱚ, ᱚᱱᱟ ᱞᱟᱹᱜᱤᱫ ᱛᱮ ᱞᱮ ᱚᱥᱩᱵᱤᱫᱷᱟᱜ ᱠᱟᱱᱟ᱾ ᱪᱤᱱᱟᱜ ᱯᱮ ᱠᱟᱡᱤᱭᱟ ᱥᱚᱨᱠᱟᱨ ᱛᱟᱨᱮ? ᱟᱨ ᱪᱤᱱᱟᱜ ᱞᱮ ᱠᱟᱡᱤᱭᱟ, ᱟᱞᱮ ᱫᱚ ᱱᱮᱱ ᱫᱤᱥᱚᱢ ᱛᱮ ᱠᱟᱞᱮ ᱟᱛᱳ ᱢᱮᱱᱟᱜᱼᱟ᱾ ᱟᱨ ᱥᱚᱨᱠᱟᱨ ᱦᱤᱡᱩᱜ ᱠᱮᱛᱮ ᱨᱟᱹᱯᱩᱰᱤᱭᱟᱭ ᱚᱲᱟᱜ ᱠᱚ? ᱟᱨ ᱨᱟᱹᱯᱩᱰᱤᱭᱟ ᱫᱚ ᱚᱠᱟ ᱨᱮᱞᱮ ᱛᱟᱦᱮᱸᱭᱚᱜᱼᱟ ᱟᱞᱮ ᱫᱚ? ᱟᱞᱮ ᱫᱚ ᱚᱠᱟ ᱨᱮᱞᱮ ᱛᱟᱦᱮᱸᱭᱚᱜᱼᱟ? ᱱᱤᱢᱤᱱ ᱦᱚᱱ ᱜᱟᱬᱟ ᱢᱮᱱᱟᱜ ᱠᱚᱣᱟ᱾ ᱩᱨᱤ ᱢᱮᱨᱚᱢ ᱢᱮᱱᱟᱜ ᱠᱚᱣᱟ, ᱚᱠᱚᱱ ᱨᱮᱞᱮ ᱤᱫᱤ ᱠᱚᱣᱟ, ᱚᱠᱚᱱ ᱨᱮᱞᱮ ᱥᱮᱱᱚᱜᱼᱟ? ᱪᱤᱱᱤᱱ ᱦᱟᱹᱛᱩ ᱱᱤᱝᱠᱟ ᱯᱮ ᱚᱥᱩᱵᱤᱫᱷᱟ ᱠᱟᱱᱟ? ᱦᱳᱭ ᱛᱚ, ᱟᱞᱮ ᱚᱥᱩᱵᱤᱫᱷᱟ ᱚᱠᱚᱱ ᱨᱮ ᱵᱟᱹᱭᱟᱹ ᱞᱮ ᱛᱟᱱᱟ ᱚᱲᱟᱜ ᱫᱩᱣᱟᱹᱨ᱾ ᱚᱠᱚᱱ ᱚᱠᱚᱱ ᱦᱟᱹᱛᱩ ᱠᱚᱭ ᱞᱟᱜᱟ ᱯᱮᱭᱟ, ᱦᱟᱨ ᱯᱮᱭᱟ? ᱦᱳᱭ, ᱚᱠᱚᱱ ᱨᱮ ᱦᱟᱨ ᱞᱮᱭᱟ ᱤᱱᱟᱹ ᱜᱮᱛᱚ᱾ ᱟᱞᱮ ᱫᱚᱞᱮ ᱱᱮᱰᱮ ᱛᱚ ᱠᱟᱞᱮ ᱟᱹᱛᱩ ᱢᱮᱱᱟᱜᱼᱟ᱾ ᱪᱤᱢᱤᱱ ᱥᱤᱨᱢᱟ ᱦᱩᱵᱟᱭᱮᱱᱟ ᱱᱮᱱ ᱟᱹᱛᱩ ᱨᱮᱫᱚ ᱢᱮᱱᱟᱜ ᱯᱮᱭᱟ? ᱦᱳᱭ, ᱢᱤᱫ ᱥᱤᱨᱢᱟ ᱦᱩᱵᱟᱭᱮᱱᱟ᱾ ᱟᱨ ᱱᱮᱱ ᱛᱟᱢᱮ ᱵᱩᱲᱟᱹ ᱵᱩᱲᱤ ᱠᱚᱠᱚ ᱛᱟᱹᱭ ᱠᱤᱱᱟ, ᱤᱱᱠᱩ ᱜᱚᱡ ᱟᱱᱟ ᱠᱚ ᱟᱨᱚ ᱟᱞᱮ ᱱᱮ ᱜᱚᱡᱚᱜ ᱞᱟᱹᱜᱤᱫ ᱞᱮ᱾ ᱟᱨᱚ ᱠᱚᱱᱟᱜ ᱠᱚ ᱦᱟᱨ ᱞᱮ ᱨᱮᱫᱚ ᱟᱞᱮᱭᱟᱜ ᱦᱚᱱ ᱜᱟᱬᱟ ᱚᱠᱚᱱ ᱨᱮᱠᱚ ᱤᱫᱤ ᱠᱚᱣᱟ ᱞᱮ? ᱤᱫᱤ ᱠᱚᱣᱟ ᱞᱮ, ᱦᱮᱸ᱾ ᱟᱨ ᱵᱩᱲᱦᱤ ᱦᱚᱲ ᱠᱚ ᱚᱠᱚᱱ ᱨᱮᱞᱮ ᱥᱮᱱᱚᱜᱼᱟ? ᱟᱪᱪᱷᱟ᱾ ᱟᱞᱮ ᱥᱮᱱ ᱫᱟᱹᱭᱟᱹᱜ ᱛᱮᱞᱮ ᱥᱮᱱᱚᱜ ᱛᱮᱞᱮ ᱱᱤᱨᱠᱟᱹ ᱛᱮᱞᱮ ᱯᱟᱨ ᱞᱮ ᱚᱣᱟᱭ ᱟᱞᱮ ᱫᱩᱣᱟᱹᱨᱮ ᱟᱞᱮ ᱮᱱᱛᱮᱞᱮ ᱛᱟᱹᱭᱩᱜᱼᱟ᱾ ᱟᱞᱮ ᱠᱟᱞᱮ ᱟᱛᱳ ᱢᱮᱱᱟᱜ ᱱᱮᱱ ᱫᱤᱥᱚᱢᱮ᱾ ᱴᱷᱤᱠ, ᱴᱷᱤᱠ᱾ ᱟᱹᱫᱤᱵᱟᱹᱥᱤ ᱠᱚᱣᱟᱜ ᱡᱤᱣᱜᱟᱹᱭ ᱥᱟᱞᱟᱜ ᱡᱩᱲᱟᱹᱭ ᱟᱠᱟᱱ ᱱᱚᱣᱟ ᱜᱷᱚᱴᱚᱱ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱤᱥᱚᱭ ᱵᱞᱚᱠ ᱵᱷᱤᱛᱟᱹᱨ ᱨᱮ ᱢᱮᱱᱟᱜ ᱟᱠᱟᱫ ᱤᱨᱟᱹᱞ ᱜᱚᱴᱮᱡ ᱟᱹᱛᱩ ᱨᱮᱱᱟᱜ ᱫᱩᱠ ᱟᱱᱟᱜ ᱜᱷᱚᱴᱚᱱ ᱠᱟᱱᱟ᱾ ᱚᱱᱟ ᱟᱹᱛᱩ ᱠᱚᱫᱚ ᱟᱞᱦᱟᱯᱟᱹᱬᱤ, ᱟᱸᱫᱷᱟᱨᱡᱩᱨ, ᱠᱮᱥᱟᱢ, ᱪᱟᱹᱰᱨᱤ ᱯᱟᱦᱟᱲᱤ, ᱵᱩᱰᱷᱤ ᱠᱩᱢᱟᱨᱤ, ᱨᱮᱸᱜᱟᱲ ᱵᱮᱰᱟ, ᱡᱟᱢᱵᱚᱬᱤ ᱟᱨ ᱛᱟᱢᱵᱟᱡᱷᱩᱨᱤ᱾ ᱱᱚᱣᱟ ᱟᱹᱛᱩ ᱜᱚᱨᱟᱢ ᱛᱮ ᱛᱚᱦᱥᱤᱞᱫᱟᱨ ᱵᱤᱥᱩᱭ ᱯᱟᱦᱴᱟ ᱥᱮᱫ ᱠᱷᱚᱱ ᱢᱤᱫ ᱪᱤᱴᱷᱤ ᱠᱩᱞ ᱟᱠᱟᱱᱟ, ᱵᱟᱝᱢᱟ ᱟᱹᱰᱤ ᱩᱥᱟᱹᱨᱟ ᱟᱯᱮ ᱛᱮᱫ ᱛᱮ ᱟᱯᱮᱭᱟᱜ ᱟᱵᱟᱫ ᱚᱛ ᱦᱟᱥᱟ ᱠᱷᱟᱹᱞᱤ ᱯᱮ ᱢᱮᱱᱛᱮ ᱵᱤᱥᱩᱭ ᱛᱚᱦᱥᱤᱞᱫᱟᱨ ᱟᱹᱛᱩ ᱦᱚᱲ ᱠᱚ ᱪᱤᱴᱷᱤ ᱫᱟᱨᱟᱭ ᱛᱮᱭ ᱵᱟᱰᱟᱭ ᱦᱚᱪᱚ ᱟᱠᱟᱫ ᱠᱚᱣᱟ᱾ ᱢᱮᱱᱠᱷᱟᱱ ᱱᱚᱰᱮ ᱦᱟᱦᱟᱲᱟ ᱨᱮᱱᱟᱜ ᱠᱟᱛᱷᱟ ᱫᱚ ᱱᱚᱣᱟ ᱠᱟᱱᱟ, ᱡᱟᱦᱟᱸ ᱪᱤᱴᱷᱤ ᱟᱹᱛᱩ ᱴᱚᱞᱟ ᱛᱮ ᱥᱮᱴᱮᱨ ᱟᱠᱟᱱᱟ, ᱚᱱᱟ ᱪᱤᱴᱷᱤ ᱨᱮ ᱵᱤᱥᱚᱭ ᱛᱚᱦᱥᱤᱞᱫᱟᱨᱟᱜ ᱥᱩᱦᱤ ᱫᱚ ᱢᱮᱱᱟᱜ ᱟᱠᱟᱫᱼᱟ, ᱢᱮᱱᱠᱷᱟᱱ ᱛᱚᱦᱥᱤᱞᱫᱟᱨᱟᱜ ᱵᱷᱟᱞᱤᱰ ᱚᱯᱷᱤᱥᱤᱭᱟᱞ ᱥᱤᱞ ᱪᱤᱴᱷᱤ ᱛᱟᱞᱟᱨᱮ ᱵᱟᱝ ᱜᱮ ᱧᱮᱞ ᱧᱟᱢᱚᱜ ᱠᱟᱱᱟ᱾ ᱚᱱᱟᱛᱮ ᱱᱚᱣᱟ ᱪᱤᱴᱷᱤ ᱧᱮᱞ ᱠᱟᱛᱮ ᱟᱹᱰᱤ ᱞᱮᱠᱟᱱᱟᱜ ᱠᱩᱠᱞᱤ ᱦᱚᱸ ᱡᱟᱱᱟᱢᱚᱜ ᱠᱟᱱᱟ᱾ ᱤᱧ ᱱᱚᱣᱟ ᱟᱹᱛᱩ ᱨᱤᱱᱤᱡ ᱩᱯᱨᱩᱢ ᱦᱩᱭᱩᱜ ᱠᱟᱱᱟᱞᱤᱧ ᱢᱟᱹᱡᱷᱤ ᱵᱟᱵᱟ ᱯᱷᱟᱹᱜᱩᱨᱟᱢ ᱢᱟᱨᱰᱤ᱾ ᱟᱵᱚ ᱟᱹᱛᱩ ᱨᱮᱭᱟᱜ ᱫᱩᱠ ᱠᱟᱛᱷᱟ ᱞᱟᱹᱭ ᱵᱤᱱ᱾ ᱟᱞᱮ ᱟᱹᱛᱩ ᱨᱮᱱᱟᱜ ᱫᱩᱠ ᱜᱚᱢᱠᱮ ᱱᱚᱣᱟ ᱦᱩᱭᱩᱜ ᱠᱟᱱᱟ ᱡᱮ ᱥᱚᱨᱠᱟᱨ ᱱᱚᱰᱮ ᱠᱷᱚᱱ ᱟᱞᱮ ᱥᱟᱦᱟᱭᱮᱫ ᱞᱮᱭᱟᱭ, ᱥᱟᱦᱟ ᱠᱷᱚᱱ ᱥᱟᱦᱟ, ᱢᱟᱱᱮ ᱟᱹᱰᱤ ᱥᱟᱦᱟᱛᱮ᱾ ᱛᱚ ᱟᱞᱮ ᱛᱮᱦᱮᱧ ᱱᱚᱣᱟ ᱟᱹᱛᱩ ᱨᱮ ᱟᱞᱮ ᱫᱚ ᱵᱟᱞᱮ ᱦᱮᱡ ᱟᱠᱟᱱᱟ, ᱟᱞᱮ ᱨᱮᱱ ᱫᱟᱫᱟ ᱦᱟᱲᱟᱢ, ᱩᱱᱠᱩ ᱨᱮᱱ ᱟᱨᱦᱚᱸ ᱫᱟᱫᱟ ᱦᱟᱲᱟᱢ ᱠᱷᱚᱱ ᱟᱨᱦᱚᱸ ᱫᱟᱫᱟ ᱦᱟᱲᱟᱢ ᱢᱟᱲᱟᱝ ᱨᱮᱠᱚ ᱦᱮᱡ ᱟᱠᱟᱱᱟ᱾ ᱛᱚ ᱱᱩᱱᱟᱹᱜ ᱦᱚᱲ ᱛᱮᱦᱮᱧ ᱮ ᱞᱟᱜᱟᱭᱮᱫ ᱞᱮᱭᱟ, ᱮᱱᱠᱷᱟᱱ ᱫᱚ ᱚᱲᱟᱜ ᱫᱩᱣᱟᱹᱨ ᱚᱛ ᱦᱟᱥᱟ ᱵᱟᱹᱜᱤ ᱠᱟᱛᱮ ᱚᱠᱟᱞᱮ ᱪᱟᱞᱟᱜᱼᱟ? ᱱᱩᱠᱩ MLA ᱦᱩᱭᱮᱱ, MP ᱦᱩᱭᱮᱱ, MLA ᱱᱩᱭ ᱵᱩᱰᱷᱟᱱ ᱢᱩᱨᱢᱩ, MP Biseswar ᱴᱩᱰᱩ, ᱥᱩᱫᱟ ᱢᱟᱨᱰᱤ, ᱟᱵᱚᱨᱮᱱ ᱟᱹᱫᱤᱵᱟᱹᱥᱤ ᱦᱚᱲ ᱠᱟᱛᱮ ᱦᱚᱸ ᱟᱵᱚ ᱢᱟᱱᱮ ᱱᱟᱥᱮ ᱦᱚᱸ ᱢᱟᱱᱮ ᱵᱟᱠᱚ ᱫᱩᱜ ᱫᱚᱦᱚ ᱫᱟᱲᱮᱭᱟᱵᱚᱱ ᱠᱟᱱᱟ᱾ ᱟᱨ ᱟᱜᱟᱢ ᱡᱟᱦᱟᱸ ᱱᱩᱠᱩ ᱫᱚ ᱢᱟᱱᱮ ᱵᱟᱠᱚ ᱫᱩᱜ ᱫᱚᱦᱚ, ᱢᱟᱱᱮ ᱟᱵᱚ ᱱᱩᱠᱩ ᱵᱷᱳᱴ ᱮᱢ ᱠᱟᱛᱮ ᱵᱚ ᱥᱮᱬᱟ ᱦᱚᱲ ᱟᱠᱟᱫ ᱠᱚᱣᱟ, ᱥᱮᱬᱟ ᱦᱚᱲ ᱠᱟᱛᱮ ᱦᱚᱸ ᱢᱟᱱᱮ ᱟᱵᱚᱣᱟᱜ ᱫᱚ ᱢᱟᱱᱮ ᱵᱟᱠᱚ ᱠᱟᱹᱢᱤ ᱠᱟᱱᱟ, ᱱᱩᱠᱩ ᱫᱚ ᱪᱷᱟᱹᱛᱤᱠᱟᱜ ᱜᱮᱠᱚ ᱠᱟᱹᱢᱤ ᱠᱟᱱᱟ᱾ ᱱᱩᱠᱩ ᱫᱚ ᱵᱷᱩᱵᱚᱱᱮᱥᱚᱨ ᱨᱮᱠᱚ ᱛᱟᱦᱮᱱᱟ, ᱫᱤᱞᱞᱤ ᱨᱮᱠᱚ ᱛᱟᱦᱮᱱᱟ, ᱟᱵᱚ ᱠᱚ ᱞᱟᱜᱟᱭᱮᱫ ᱵᱚᱱᱟ, ᱟᱵᱚ ᱛᱟᱹᱨᱩᱵ ᱪᱮᱰᱨᱟ ᱪᱟᱨᱟ ᱠᱚ ᱵᱮᱱᱟᱣ ᱟᱠᱟᱫ ᱵᱚᱱᱟ᱾ ᱱᱚᱰᱮ ᱥᱚᱨᱠᱟᱨ ᱢᱟᱱᱮ ᱠᱩᱞ ᱵᱟᱱᱟ ᱢᱟᱱᱮ ᱟᱹᱥᱩᱞᱮᱫ ᱠᱚᱣᱟᱭ᱾ ᱦᱟᱯᱲᱟᱢ ᱠᱚ ᱥᱮᱫᱟᱭ ᱱᱚᱣᱟ ᱟᱹᱛᱩ ᱫᱤᱥᱚᱢ ᱠᱩᱞ ᱵᱟᱱᱟ ᱞᱟᱜᱟ ᱠᱟᱛᱮ ᱢᱟᱱᱮ ᱱᱚᱣᱟ ᱚᱛ ᱦᱟᱥᱟ ᱠᱚ ᱵᱮᱱᱟᱣ ᱞᱮᱫ ᱛᱟᱦᱮᱸᱫ᱾ ᱛᱚ ᱫᱟᱨᱟ ᱠᱟᱱ 2024 ᱨᱮ ᱢᱟᱱᱮ ᱱᱚᱣᱟ ᱟᱹᱛᱩ ᱨᱮ ᱢᱟᱱᱮ ᱴᱷᱟᱹᱣᱠᱟᱹ ᱟᱠᱟᱫ ᱞᱤᱧ, ᱵᱷᱳᱴ ᱞᱤᱧ ᱵᱚᱨᱡᱚᱱᱟ ᱱᱚᱣᱟ ᱞᱟᱜᱟ ᱠᱷᱟᱹᱛᱤᱨ ᱤᱫᱤ ᱠᱟᱛᱮ᱾ ᱵᱷᱳᱴ ᱵᱟᱹᱞᱤᱧ ᱮᱢ ᱦᱚᱪᱚ ᱟᱠᱚᱣᱟ᱾ ᱤᱨᱟᱹᱞ ᱜᱚᱴᱮᱡ ᱟᱹᱛᱩ ᱨᱤᱱ ᱢᱟᱱᱮ ᱢᱟᱹᱡᱷᱤ ᱡᱮᱛᱮ ᱞᱤᱧ ᱡᱟᱣᱨᱟ ᱠᱚᱣᱟ, ᱢᱤᱫᱴᱷᱮᱱ ᱞᱤᱧ ᱫᱩᱯᱲᱩᱵ ᱠᱚᱣᱟ, ᱵᱷᱳᱴ ᱵᱟᱵᱚ ᱮᱢᱚᱜᱼᱟ ᱚᱠᱚᱭ ᱦᱚᱸ ᱢᱮᱱᱛᱮ᱾ ᱮᱢ ᱟᱵᱚ ᱡᱩᱫᱤ ᱩᱱᱠᱩ ᱠᱩᱞ ᱠᱚ ᱵᱟᱱᱟ ᱠᱚ ᱟᱠᱚ ᱵᱷᱳᱴ ᱠᱚ ᱮᱢᱟ ᱠᱚ ᱢᱟ, ᱡᱮᱦᱮᱛᱩ ᱩᱱᱠᱩ ᱟᱹᱥᱩᱞᱮᱫ ᱠᱚ ᱱᱚᱣᱟ ᱟᱵᱚ ᱢᱚᱭᱩᱨᱵᱷᱚᱸᱡᱽ ᱱᱚᱣᱟ ᱡᱚᱭᱵᱚ ᱢᱚᱱᱰᱚᱞ ᱨᱮ, ᱩᱱᱠᱩ ᱜᱮ ᱵᱷᱳᱴ ᱠᱚ ᱮᱢᱟᱭ ᱢᱟ᱾ ᱤᱨᱟᱹᱞ ᱜᱚᱴᱟᱝ ᱢᱟᱹᱡᱷᱤ ᱵᱤᱱ ᱡᱟᱣᱨᱟ ᱠᱚᱣᱟ? ᱤᱨᱟᱹᱞ ᱜᱚᱴᱟᱝ ᱢᱟᱹᱡᱷᱤ ᱞᱤᱧ ᱡᱟᱣᱨᱟ ᱠᱚᱣᱟ᱾ ᱵᱷᱟᱥᱟ ᱠᱷᱟᱹᱛᱤᱨ ᱠᱚ ᱞᱟᱹᱲᱦᱟᱹᱭ ᱞᱮᱫ ᱛᱟᱦᱮᱸ ᱠᱟᱱᱟ᱾ ᱟᱞᱮ ᱦᱚᱸ ᱩᱱᱠᱩ ᱨᱤᱱ ᱜᱟᱬᱟ ᱠᱟᱱᱟᱞᱮ, ᱩᱱᱠᱩ ᱞᱮᱠᱟ ᱜᱮᱞᱮ ᱠᱟᱹᱢᱤᱭᱟ᱾ ᱡᱟᱦᱟᱸ ᱞᱮᱠᱟ ᱢᱟᱱᱮ ᱥᱟᱦᱮᱵᱽ ᱠᱚᱠᱚ ᱢᱟᱜ ᱜᱚᱡ ᱞᱮᱫ ᱠᱚᱣᱟ, ᱟᱞᱮ ᱫᱚ ᱱᱤᱛᱚᱜ ᱳᱰᱤᱥᱟ ᱥᱚᱨᱠᱟᱨ ᱨᱤᱱ ᱡᱟᱦᱟᱸ ᱛᱤᱱᱟᱹᱜ ᱢᱟᱱᱮ ᱯᱨᱚᱥᱟᱥᱚᱱᱤᱠ ᱵᱤᱵᱷᱟᱜᱽ ᱮ ᱫᱚᱦᱚ ᱟᱠᱟᱫ ᱠᱚᱣᱟ, ᱟᱞᱮ ᱩᱱᱠᱩ ᱞᱮ ᱢᱟᱜ ᱜᱚᱡ ᱠᱚᱣᱟ᱾ ᱟᱹᱫᱤᱵᱟᱹᱥᱤ ᱡᱩᱢᱤᱫ ᱡᱤᱛᱠᱟᱹᱨ! ᱡᱤᱛᱠᱟᱹᱨ, ᱡᱤᱛᱠᱟᱹᱨ! ᱟᱞᱦᱟ ᱯᱟᱹᱲᱤ ᱡᱤᱛᱠᱟᱹᱨ! ᱡᱤᱛᱠᱟᱹᱨ, ᱡᱤᱛᱠᱟᱹᱨ! ᱟᱞᱦᱟ ᱯᱟᱹᱲᱤ ᱡᱤᱛᱠᱟᱹᱨ! ᱡᱤᱛᱠᱟᱹᱨ, ᱡᱤᱛᱠᱟᱹᱨ! ᱟᱞᱦᱟ ᱯᱟᱹᱲᱤ ᱡᱤᱛᱠᱟᱹᱨ! ᱡᱤᱛᱠᱟᱹᱨ, ᱡᱤᱛᱠᱟᱹᱨ! ᱢᱚᱭᱩᱨᱵᱷᱚᱸᱡᱽ ᱨᱮᱱᱟᱜ ᱡᱚᱛᱚ ᱠᱷᱚᱱ ᱢᱟᱨᱟᱝ ᱟᱨ ᱧᱩᱛᱩᱢᱟᱱᱟᱜ ᱵᱤᱨ ᱥᱤᱢᱲᱤᱯᱟᱲ᱾ ᱥᱤᱢᱲᱤᱯᱟᱲ ᱵᱩᱨᱩ ᱡᱟᱯᱟᱜ ᱛᱮ ᱱᱚᱣᱟ ᱟᱹᱛᱩ ᱴᱚᱞᱟ ᱠᱚ ᱢᱮᱱᱟᱜ ᱟᱠᱟᱫᱼᱟ᱾ ᱥᱤᱢᱲᱤᱯᱟᱲ ᱫᱚ ᱛᱮᱦᱮᱧ ᱱᱮᱥᱱᱟᱞ ᱯᱟᱨᱠ ᱵᱮᱱᱟᱣᱜᱼᱟ ᱢᱮᱱᱛᱮ ᱥᱚᱨᱠᱟᱨ ᱮ ᱩᱭᱦᱟᱹᱨ ᱟᱠᱟᱫᱼᱟ᱾ ᱥᱤᱢᱲᱤᱯᱟᱲ ᱛᱟᱞᱟᱨᱮ ᱠᱩᱞ ᱵᱟᱱᱟ, ᱛᱟᱹᱨᱩᱵ ᱪᱮᱴᱨᱟ ᱮᱢᱟᱱ ᱡᱤᱭᱟᱹᱞᱤ ᱠᱚ ᱡᱚᱛᱚᱱ ᱥᱟᱺᱦᱤᱡ ᱥᱚᱨᱠᱟᱨ ᱮ ᱡᱚᱜᱟᱣ ᱡᱚᱛᱚᱱ ᱠᱚᱣᱟ᱾ ᱚᱱᱟ ᱫᱤᱥᱟᱹᱛᱮ Forest and Environment Department Resolution Number 14097/F ᱢᱟᱹᱦᱤᱛ ᱡᱩᱞᱟᱭ 4, 2017 ᱞᱮᱠᱟᱛᱮ ᱱᱩᱠᱩ ᱟᱵᱚᱨᱤᱱ ᱤᱨᱟᱹᱞ ᱜᱚᱴᱮᱡ ᱟᱹᱛᱩ ᱦᱚᱲ ᱟᱠᱚᱣᱟᱜ ᱡᱟᱱᱟᱢ ᱚᱛ ᱦᱟᱥᱟ ᱠᱷᱚᱱ ᱵᱮᱫᱚᱠᱷᱚᱞᱚᱜ ᱨᱮᱭᱟᱜ ᱠᱷᱚᱵᱚᱨ ᱥᱟᱢᱱᱟ ᱛᱮ ᱦᱮᱡ ᱟᱠᱟᱱᱟ᱾ ᱢᱮᱱᱠᱷᱟᱱ ᱟᱹᱛᱩ ᱫᱤᱥᱚᱢ ᱦᱚᱲ ᱢᱤᱫ ᱡᱩᱢᱤᱫ ᱠᱟᱛᱮ ᱥᱚᱨᱠᱟᱨᱟᱜ ᱱᱚᱣᱟ ᱱᱤᱨᱫᱮᱥ ᱵᱤᱨᱳᱫᱷ ᱨᱮ ᱟᱱᱫᱳᱞᱚᱱ ᱛᱤᱸᱜᱩ ᱨᱟᱠᱟᱵ ᱨᱮᱭᱟᱜ ᱢᱚᱦᱚᱞ ᱦᱚᱸ ᱥᱟᱢᱱᱟ ᱛᱮ ᱦᱤᱡᱩᱜ ᱠᱟᱱᱟ᱾ ᱫᱟᱨᱟᱠᱟᱱ ᱵᱷᱳᱴ ᱵᱟᱪᱷᱱᱟᱣ ᱨᱮ ᱵᱷᱳᱴ ᱵᱚᱨᱡᱚᱱ, ᱚᱱᱟ ᱥᱟᱶᱛᱮ ᱞᱟᱹᱠᱛᱤ ᱯᱟᱲᱟᱜ ᱠᱷᱟᱱ ᱢᱟᱣᱵᱟᱫᱤ ᱞᱮ ᱵᱮᱱᱟᱜᱼᱟ ᱢᱮᱱᱛᱮ ᱟᱹᱛᱩ ᱦᱚᱲ ᱥᱚᱨᱠᱟᱨ ᱠᱮ ᱪᱮᱛᱟᱵᱚᱱᱤ ᱠᱚ ᱮᱢ ᱟᱠᱟᱣᱟᱫᱮᱭᱟ᱾ ᱪᱷᱚᱴᱨᱟᱭ ᱴᱩᱰᱩ᱾ ᱟᱹᱛᱩ? ᱟᱱᱫᱷᱟᱨᱡᱷᱳᱨ, ᱢᱟᱹᱡᱷᱤ ᱵᱟᱵᱟ᱾ ᱟᱯᱮᱭᱟᱜ ᱚᱥᱩᱵᱤᱫᱷᱟ ᱪᱮᱫ, ᱞᱟᱹᱭ ᱵᱤᱱ? ᱟᱞᱮᱭᱟᱜ ᱚᱥᱩᱵᱤᱫᱷᱟ ᱱᱚᱝᱠᱟ ᱟᱠᱟᱱᱟ ᱡᱮ ᱵᱟᱨ ᱯᱮ ᱥᱟᱦᱮᱵᱽ ᱯᱚᱞᱚᱢ ᱠᱟᱛᱮ ᱨᱮᱦᱚᱸ, ᱮᱱᱛᱮ ᱨᱮᱦᱚᱸ ᱞᱟᱜᱟ ᱞᱟᱹᱜᱤᱫ ᱱᱳᱴᱤᱥ ᱦᱚᱸ ᱦᱮᱡ ᱥᱮᱴᱮᱨ ᱟᱠᱟᱱᱟ᱾ ᱥᱚᱨᱠᱟᱨ ᱱᱤᱛᱚᱜ ᱱᱚᱝᱠᱟᱭ ᱱᱟᱦᱟᱪᱟᱨ ᱟᱠᱟᱫ ᱞᱮᱭᱟ, ᱵᱩᱨᱩ ᱫᱷᱟᱨᱮ ᱮᱨᱤᱭᱟ ᱠᱷᱚᱱ ᱫᱚ ᱥᱟᱦᱟᱜ ᱯᱮ ᱢᱮᱱᱛᱮ ᱦᱚᱸ ᱱᱳᱴᱤᱥ ᱮ ᱮᱢ ᱟᱠᱟᱫ ᱞᱮᱭᱟ᱾ ᱟᱫᱚ ᱥᱚᱨᱠᱟᱨ ᱡᱩᱫᱤ ᱵᱩᱨᱩ ᱞᱟᱹᱜᱤᱫ ᱛᱮ ᱩᱱᱟᱹᱜ ᱜᱮ ᱫᱟᱭᱟ ᱢᱟᱭᱟᱜ ᱠᱟᱱᱟᱭ, ᱮᱱᱠᱷᱟᱱ ᱥᱚᱨᱠᱟᱨ ᱫᱚ ᱟᱞᱮ ᱴᱷᱮᱱ ᱫᱚ ᱵᱷᱳᱴ ᱠᱚᱠᱚᱭ ᱫᱚ ᱟᱞᱚᱭ ᱦᱤᱡᱩᱜ ᱢᱟ᱾ ᱚᱠᱟ ᱦᱤᱞᱳᱜ ᱮ ᱦᱤᱡᱩᱜᱼᱟ ᱵᱷᱳᱴ ᱠᱚᱠᱚᱭ, ᱤᱱᱟᱹ ᱦᱤᱞᱳᱜ ᱦᱚᱭᱛᱳ ᱦᱚᱴᱚᱜ ᱦᱚᱸ ᱛᱚᱯᱟᱜ ᱫᱟᱲᱮᱜᱚᱜᱼᱟ᱾ ᱟᱨ ᱟᱞᱮ ᱫᱚ ᱥᱟᱦᱟ ᱦᱚᱸ ᱵᱟᱞᱮ ᱥᱟᱦᱟᱜᱼᱟ ᱟᱨ ᱚᱪᱚᱜ ᱦᱚᱸ ᱵᱟᱞᱮ ᱚᱪᱚᱜᱼᱟ, ᱡᱟᱦᱟᱸ ᱪᱮ ᱱᱚᱣᱟ ᱫᱚ ᱤᱧᱟᱹᱜ ᱵᱩᱠᱟᱹ ᱛᱚᱯᱟᱜ ᱡᱟᱭᱜᱟ ᱦᱚᱸ ᱵᱟᱝ ᱠᱟᱱᱟ, ᱪᱮ ᱤᱧᱟᱹᱜ ᱟᱹᱛᱩ ᱨᱮᱭᱟᱜ ᱥᱩᱢᱩᱝ ᱦᱚᱸ ᱵᱟᱝ, ᱫᱤᱥᱚᱢ ᱡᱟᱠᱟᱛᱟᱜ ᱵᱩᱠᱟᱹ ᱛᱚᱯᱟᱜ ᱡᱟᱭᱜᱟ ᱠᱟᱱᱟ᱾ ᱱᱚᱣᱟ ᱵᱩᱠᱟᱹ ᱛᱚᱯᱟᱜ ᱡᱟᱭᱜᱟ ᱞᱟᱹᱜᱤᱫ ᱛᱮᱫᱚ ᱢᱟᱭᱟᱢ ᱞᱤᱸᱡᱤ ᱜᱚᱫᱚᱜ ᱨᱮᱦᱚᱸ ᱵᱟᱹᱧ ᱟᱲᱟᱜᱟ᱾ ᱟᱨ ᱱᱩᱠᱩ ᱡᱟᱦᱮᱨ ᱜᱟᱲ ᱵᱚᱸᱜᱟ ᱵᱩᱨᱩ ᱟᱹᱫᱤᱵᱟᱹᱥᱤ ᱠᱚ ᱞᱟᱹᱜᱤᱫ ᱥᱟᱹᱠᱷᱭᱟᱹᱛ ᱢᱮᱱᱟᱜ ᱠᱚᱣᱟ, ᱱᱩᱠᱩ ᱠᱚ ᱵᱟᱹᱧ ᱦᱤᱲᱤᱧ ᱫᱟᱲᱮᱭᱟᱠᱚᱣᱟ᱾ ᱡᱩᱫᱤ ᱱᱩᱠᱩ ᱠᱚ ᱵᱚᱲᱦᱮᱧᱟ ᱦᱤᱲᱤᱧ ᱞᱟᱹᱜᱤᱫ, ᱮᱱᱠᱷᱟᱱ ᱟᱠᱚᱣᱟᱜ ᱡᱤᱵᱚᱱ ᱦᱚᱸᱧ ᱤᱫᱤ ᱫᱟᱲᱮᱭᱟᱠᱚᱣᱟ, ᱢᱟᱭᱟᱢ ᱦᱚᱸᱧ ᱡᱮᱢᱵᱮᱫ ᱛᱟᱠᱚᱣᱟ᱾ ᱮᱢᱮᱞᱮ ᱟᱨ ᱢᱚᱱᱛᱨᱤ ᱱᱚᱝᱠᱟᱱ ᱟᱹᱫᱤᱵᱟᱹᱥᱤ ᱦᱚᱲ ᱠᱟᱱ ᱨᱮᱦᱚᱸ ᱠᱤᱱ ᱛᱮᱦᱮᱧ ᱥᱟᱱᱛᱟᱲᱟᱜ ᱢᱟᱭᱟᱢ ᱠᱤᱱ ᱡᱮᱢᱵᱮᱫᱮᱜᱼᱟ᱾ ᱥᱟᱱᱛᱟᱲᱟᱜ ᱢᱟᱭᱟᱢ ᱡᱮᱢᱵᱮᱫ ᱠᱟᱛᱮ ᱫᱤᱠᱩ ᱯᱩᱥᱤ ᱠᱚᱨᱮᱱ ᱵᱚᱸᱜᱟ ᱵᱩᱨᱩ ᱠᱤᱱ ᱢᱟᱱᱟᱣ ᱵᱟᱛᱟᱣ ᱥᱮᱵᱟ ᱫᱮᱵᱟ ᱯᱮᱨᱮᱡ ᱩᱢᱟᱹᱲᱮᱫ ᱠᱚᱣᱟ ᱠᱤᱱ, ᱥᱟᱱᱛᱟᱲ ᱥᱚᱢᱟᱡᱽ ᱨᱮᱱ ᱵᱚᱸᱜᱟ ᱵᱩᱨᱩ ᱫᱚᱠᱤᱱ ᱦᱤᱲᱤᱧ ᱟᱠᱟᱫ ᱠᱚᱣᱟ᱾ ᱫᱤᱱᱮ ᱠᱟᱱ ᱦᱤᱡᱩᱜ ᱠᱟᱱ ᱥᱮᱨᱢᱟ ᱨᱮ ᱡᱩᱫᱤ ᱟᱹᱠᱤᱱ ᱱᱚᱣᱟ ᱦᱤᱡᱩᱜ ᱟᱹᱠᱤᱱ, ᱮᱱᱠᱷᱟᱱ ᱟᱹᱠᱤᱱ ᱫᱚ ᱱᱟᱦᱟᱜ ᱦᱚᱴᱚᱜ ᱫᱚ ᱱᱟᱦᱟᱜ ᱤᱧ ᱛᱚᱯᱟᱜ ᱠᱟᱛᱮᱧ ᱛᱚᱯᱟᱜ ᱜᱮᱭᱟ ᱛᱟᱹᱠᱤᱱ ᱟᱹᱠᱤᱱᱟᱜ ᱡᱟᱦᱮᱨ ᱫᱩᱣᱟᱹᱨ ᱥᱟᱢᱱᱟ ᱨᱮ᱾ ᱤᱞᱮᱠᱥᱚᱱ ᱥᱚᱢᱚᱭ ᱨᱮ ᱡᱩᱫᱤ ᱠᱤᱱ ᱦᱤᱡᱩᱜᱼᱟ, ᱮᱱᱠᱷᱟᱱ ᱫᱚ ᱱᱟᱦᱟᱜ ᱡᱟᱦᱮᱨ ᱫᱩᱣᱟᱹᱨ ᱥᱟᱢᱱᱟ ᱨᱮ ᱟᱹᱠᱤᱱᱟᱜ ᱵᱚᱦᱚᱜ ᱤᱧ ᱛᱚᱯᱟᱜᱟ᱾ ᱟᱨ ᱦᱤᱡᱩᱜ ᱠᱟᱱ ᱤᱞᱮᱠᱥᱚᱱ 2024 ᱨᱮᱭᱟᱜ ᱫᱚ ᱱᱟᱦᱟᱜ ᱱᱤᱦᱟᱹᱛ ᱤᱧ ᱟᱴᱴᱤ ᱢᱟᱹᱡᱷᱤ ᱟᱹᱛᱩ ᱡᱟᱣᱨᱟ ᱠᱟᱛᱮᱱ ᱱᱚᱣᱟ ᱵᱷᱳᱴ ᱫᱚ ᱱᱤᱦᱟᱹᱛ ᱤᱧ ᱵᱚᱨᱡᱚᱱ ᱜᱮ ᱞᱟᱹᱜᱤᱫ ᱤᱧ ᱠᱩᱨᱩᱢᱩᱴᱩᱭᱟᱹᱧ ᱟᱨ ᱠᱩᱨᱩᱢᱩᱴᱩ ᱠᱟᱛᱮᱧ ᱫᱮᱠᱷᱟᱣᱟᱭᱟ, ᱥᱚᱨᱠᱟᱨᱤᱧ ᱧᱮᱞ ᱦᱚᱪᱚᱭᱟ ᱟᱨᱤᱧ ᱪᱤᱱᱦᱟᱹᱣ ᱦᱚᱪᱚᱭᱟ ᱟᱹᱫᱤᱵᱟᱹᱥᱤ ᱦᱚᱲ ᱫᱚᱠᱚ ᱪᱤᱞᱤ ᱠᱟᱱᱟ ᱢᱮᱱᱛᱮ᱾ ᱵᱟᱰᱟᱭ ᱫᱚᱦᱚ ᱠᱟᱜ ᱢᱟ ᱵᱟᱝᱢᱟ ᱱᱚᱣᱟ ᱟᱹᱛᱩ ᱠᱚᱫᱚ ᱢᱚᱭᱩᱨᱵᱷᱚᱸᱡᱽ ᱡᱤᱞᱟ ᱨᱮᱱᱟᱝ ᱥᱟᱨᱚᱥᱠᱚᱬᱟ ᱱᱤᱨᱵᱟᱪᱚᱱ ᱢᱚᱱᱰᱚᱞᱤ ᱛᱟᱹᱨᱤ ᱨᱮ ᱢᱮᱱᱟᱜ ᱟᱠᱟᱫᱼᱟ᱾ ᱮᱢᱮᱞᱮ ᱦᱚᱸ ᱟᱹᱫᱤᱵᱟᱹᱥᱤ ᱜᱮ ᱢᱟᱱᱚᱛᱟᱱ ᱵᱩᱰᱷᱟᱹᱱ ᱢᱩᱨᱢᱩ, ᱚᱱᱟ ᱥᱟᱶ ᱢᱚᱭᱩᱨᱵᱷᱚᱸᱡᱽ ᱞᱳᱠᱥᱚᱵᱷᱟ ᱥᱟᱝᱥᱚᱫ ᱮᱢᱯᱤ ᱦᱚᱸ ᱟᱹᱫᱤᱵᱟᱹᱥᱤ ᱜᱮ ᱢᱟᱱᱚᱛᱟᱱ ᱵᱤᱥᱮᱥᱥᱚᱨ ᱴᱩᱰᱩ᱾ ᱟᱨ ᱛᱮᱦᱮᱧ ᱵᱷᱤᱴᱟᱢᱟᱹᱴᱤ ᱠᱷᱚᱱ ᱞᱟᱜᱟ ᱚᱪᱚᱜ ᱠᱟᱱᱟ ᱠᱚ ᱟᱹᱫᱤᱵᱟᱹᱥᱤ ᱜᱮ᱾ ᱟᱫᱚ ᱫᱮᱞᱟ ᱵᱚᱱ ᱚᱠᱛᱚᱭ ᱞᱟᱹᱭᱟ, ᱟᱹᱫᱤᱵᱟᱹᱥᱤ ᱱᱮᱛᱟ ᱢᱚᱱᱛᱨᱤ ᱟᱹᱫᱤᱵᱟᱹᱥᱤ ᱠᱚᱣᱟᱜ ᱚᱥᱛᱤᱛᱣᱚ ᱵᱟᱧᱪᱟᱣ ᱞᱟᱹᱜᱤᱫ ᱛᱮ ᱛᱤᱱᱟᱹᱜ ᱢᱮᱫ ᱫᱟᱜ ᱚᱠᱟ ᱞᱮᱠᱟ ᱡᱚᱨᱚᱜ ᱠᱟᱱᱟ᱾ ᱟᱹᱫᱤᱵᱟᱹᱥᱤ ᱡᱩᱢᱤᱫ ᱡᱤᱛᱠᱟᱹᱨ! ᱡᱤᱛᱠᱟᱹᱨ, ᱡᱤᱛᱠᱟᱹᱨ! ᱟᱞᱦᱟ ᱯᱟᱹᱲᱤ ᱡᱤᱛᱠᱟᱹᱨ! ᱡᱤᱛᱠᱟᱹᱨ, ᱡᱤᱛᱠᱟᱹᱨ! ᱟᱞᱦᱟ ᱯᱟᱹᱲᱤ ᱡᱤᱛᱠᱟᱹᱨ! ᱡᱤᱛᱠᱟᱹᱨ, ᱡᱤᱛᱠᱟᱹᱨ! ᱟᱞᱦᱟ ᱯᱟᱹᱲᱤ ᱡᱤᱛᱠᱟᱹᱨ! ᱡᱤᱛᱠᱟᱹᱨ, ᱡᱤᱛᱠᱟᱹᱨ! ᱢᱚᱭᱩᱨᱵᱷᱚᱸᱡᱽ ᱵᱤᱥᱚᱭ ᱵᱞᱚᱠ ᱟᱞᱦᱟᱯᱟᱹᱲᱤ ᱠᱷᱚᱱ ᱡᱚᱜᱽᱫᱤᱥ ᱢᱩᱨᱢᱩ ᱛᱤᱠᱤᱱᱟᱜ ᱨᱤᱯᱳᱨᱴ, ᱥᱟᱨᱱᱟ ᱢᱤᱰᱤᱭᱟ, ᱳᱰᱤᱥᱟ᱾